ᱱᱚᱜᱼᱚ ᱱᱚᱝᱠᱟ ᱚᱲᱟᱜ ᱫᱚᱞᱮ ᱫᱟᱞᱚᱵ ᱟᱠᱟᱜᱼᱟ, ᱚᱲᱮᱡ ᱚᱲᱮᱡ ᱛᱤᱨᱯᱚᱞ ᱛᱮ᱾ ᱠᱨᱤᱢ ᱵᱤᱥᱠᱩᱴ᱾ ᱦᱮᱸ᱾ ᱟᱨ ᱵᱤᱱᱟᱹ ᱦᱟᱸᱜ᱾ ᱛᱚ ᱡᱚᱦᱟᱨ ᱜᱮ ᱥᱟᱱᱟᱢ ᱠᱚ, ᱛᱮᱦᱮᱧ ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱛᱮᱦᱮᱧ ᱠᱟᱱᱟ 8 ᱛᱟᱹᱨᱤᱠᱷ ᱟᱨ ᱱᱤᱛᱚᱜ ᱴᱟᱭᱤᱢ ᱦᱩᱭᱩᱜ ᱠᱟᱱᱟ ᱥᱮᱛᱟᱜ ᱨᱮᱱᱟᱜ 8 ᱵᱟᱡᱮ᱾ ᱟᱨ ᱛᱮᱦᱮᱧ ᱫᱚ ᱱᱚᱜᱼᱚᱭ ᱱᱤᱛᱚᱜ ᱠᱷᱚᱱ ᱜᱮ ᱵᱷᱤᱰᱤᱭᱳ ᱥᱴᱟᱨᱴ ᱦᱩᱭᱩᱜ ᱠᱟᱱᱟ᱾ ᱟᱨ ᱱᱤᱛᱚᱜ ᱵᱨᱟᱥ ᱦᱚᱸ ᱟᱹᱣᱨᱤᱧ ᱵᱨᱟᱥᱚᱜᱼᱟ ᱦᱟᱸᱜ, ᱛᱚ ᱱᱤᱛᱚᱜ ᱵᱨᱟᱥᱚᱜ ᱞᱟᱹᱜᱤᱫ ᱤᱧ ᱦᱟᱸᱜ᱾ ᱟᱨ ᱵᱟᱹᱦᱩ ᱫᱚ ᱩᱱᱤ ᱠᱟᱹᱢᱤ ᱵᱟᱲᱟᱭᱮᱫᱼᱟ᱾ ᱦᱳᱭ᱾ ᱩᱛᱩᱭ ᱪᱚᱸᱫᱟ ᱤᱥᱤᱱ ᱟᱠᱟᱫᱼᱟ ᱱᱤᱛᱚᱜ ᱜᱮ᱾ ᱛᱮᱦᱮᱧ ᱫᱚ ᱨᱚᱠᱚᱡ ᱞᱮ ᱩᱛᱩ ᱟᱠᱟᱫ ᱠᱚᱣᱟ, ᱩᱱᱠᱩ ᱦᱟᱱᱮ ᱢᱤᱫ ᱫᱤᱱ ᱞᱤᱧ ᱦᱟᱞᱟᱝ ᱟᱹᱜᱩ ᱞᱮᱫ ᱠᱚᱫᱚ, ᱥᱤᱲᱩᱵ ᱵᱟᱠᱷᱨᱟ, ᱥᱤᱲᱩᱵ ᱚᱱᱠᱟ ᱜᱮᱫ ᱠᱟᱛᱮ ᱩᱛᱩ ᱟᱠᱟᱫ ᱠᱚᱣᱟ, ᱥᱟᱢᱟᱜ ᱠᱟᱛᱮ ᱥᱤᱲᱩᱵ ᱦᱩᱭᱩᱜᱼᱟ ᱛᱮᱦᱮᱧ ᱫᱚ, ᱞᱮᱴᱚ ᱟᱠᱟᱫ ᱠᱚᱣᱟᱭ᱾ ᱚᱱᱠᱟ ᱜᱮᱢ ᱩᱛᱩ ᱟᱠᱟᱫ ᱠᱚᱣᱟ ᱥᱮ? ᱜᱮᱫ ᱠᱟᱛᱮ ᱞᱮ ᱦᱳᱭ, ᱢᱟᱱᱮ ᱥᱟᱢᱟᱜ ᱟᱠᱟᱫ ᱠᱚᱣᱟᱭ, ᱪᱟᱭᱞᱚᱢ ᱥᱮᱫ ᱨᱮ ᱥᱟᱢᱟᱜ ᱟᱠᱟᱫ ᱠᱚᱣᱟᱭ ᱟᱨ ᱚᱱᱠᱟ ᱠᱟᱛᱮ ᱜᱮ ᱞᱮᱴᱚ ᱟᱠᱟᱫ ᱠᱚᱣᱟᱭ᱾ ᱛᱚ ᱚᱱᱠᱟ ᱜᱮ ᱤᱧ ᱫᱚ ᱥᱤᱵᱤᱞᱤᱧᱟ, ᱛᱚ ᱤᱧ ᱜᱤᱧ ᱢᱮᱛᱟ ᱟᱠᱟᱫ ᱛᱟᱦᱮᱱᱟ ᱚᱱᱠᱟ ᱠᱟᱛᱮ ᱩᱛᱩ ᱠᱚ᱾ ᱟᱨ ᱴᱷᱤᱠ ᱜᱮᱭᱟ, ᱱᱤᱛᱚᱜ ᱵᱨᱟᱥ ᱦᱩᱭᱩᱜᱼᱟ ᱦᱟᱸᱜ, ᱟᱨ ᱛᱮᱦᱮᱧ ᱪᱮᱫ ᱪᱤᱠᱟᱹ ᱦᱩᱭᱩᱜ ᱠᱟᱱᱟ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ᱾ ᱟᱨ ᱪᱚᱞᱚ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱠᱷᱚᱱ ᱜᱮᱵᱚ ᱥᱴᱟᱨᱴ ᱠᱟᱜ ᱠᱟᱱᱟ᱾ ᱛᱮᱦᱮᱧᱟᱜ ᱢᱳᱥᱚᱢ ᱫᱚ ᱯᱩᱨᱟᱹ ᱛᱟᱜᱽᱲᱟ ᱜᱮᱭᱟ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱯᱩᱨᱟᱹ ᱰᱩᱸᱰᱨᱩᱜ ᱰᱩᱸᱰᱨᱩᱜ ᱟᱠᱟᱫᱼᱟᱭ, ᱥᱤᱛᱩᱝ ᱦᱚᱸ ᱵᱟᱭ ᱥᱤᱛᱩᱝ ᱟᱠᱟᱫᱼᱟ᱾ ᱟᱨ ᱱᱚᱜᱼᱚ ᱱᱚᱝᱠᱟ ᱚᱲᱟᱜ ᱫᱚᱞᱮ ᱫᱟᱞᱚᱵ ᱟᱠᱟᱫᱼᱟ ᱚᱲᱮᱡ ᱚᱲᱮᱡ ᱛᱤᱨᱯᱚᱞ ᱛᱮ, ᱤᱱᱠᱟᱹ ᱫᱟᱜ ᱨᱮ ᱵᱟᱧᱪᱟᱣ ᱵᱟᱠᱷᱨᱟ᱾ ᱟᱨ ᱱᱚᱜᱼᱚᱭ ᱴᱟᱹᱞᱤ ᱠᱚ ᱯᱩᱨᱟᱹ ᱜᱮᱡᱮᱨ ᱪᱟᱵᱟ ᱟᱠᱟᱱᱟ, ᱯᱩᱨᱟᱹ ᱪᱷᱤᱱ ᱪᱷᱟᱹᱛᱩᱨ ᱪᱟᱵᱟ ᱟᱠᱟᱱᱟ ᱡᱚᱛᱚ᱾ ᱩᱱᱟᱹᱜ ᱠᱷᱟᱛᱨᱟ ᱜᱮ ᱫᱟᱞ ᱞᱮᱫ ᱛᱟᱦᱮᱱᱟ, ᱯᱩᱨᱟᱹ ᱡᱚᱛᱚ ᱪᱟᱠᱱᱟᱪᱩᱨ ᱪᱟᱵᱟ ᱟᱠᱟᱱᱟ ᱴᱟᱹᱞᱤ ᱠᱚ᱾ ᱴᱟᱴᱠᱟ ᱜᱮ ᱫᱟᱜ ᱦᱤᱡᱩᱜ ᱠᱷᱟᱱ ᱢᱟ ᱯᱩᱨᱟᱹ ᱨᱩᱢ ᱵᱷᱤᱛᱤᱨ ᱫᱟᱜ ᱵᱚᱞᱚᱱ ᱛᱟᱞᱮᱭᱟ᱾ ᱟᱨ ᱦᱚᱞᱟ ᱜᱮ ᱟᱹᱭᱩᱵ ᱵᱮᱲᱟ ᱚᱱᱠᱟ ᱫᱟᱜ ᱦᱤᱡᱩᱜ ᱠᱟᱱ ᱛᱟᱦᱮᱱᱟ, ᱯᱩᱨᱟᱹ ᱦᱚᱭᱮᱫ ᱛᱟᱦᱮᱱᱟᱭ ᱚᱱᱠᱟ 8 ᱵᱟᱡᱮ ᱥᱮᱱ᱾ ᱟᱫᱚ ᱵᱟᱵᱟ ᱜᱮ ᱫᱮᱡ ᱮᱱᱛᱮ ᱟᱹᱭᱩᱵ ᱜᱮ ᱯᱩᱨᱟᱹ ᱤᱭᱟᱹ ᱠᱟᱜ ᱱᱟᱭ, ᱞᱟᱜᱟᱣ ᱠᱟᱜ ᱱᱟᱭ, ᱵᱟᱠᱷᱟᱱ ᱯᱩᱨᱟᱹ ᱫᱟᱜ ᱦᱮᱡ ᱞᱮᱱᱠᱷᱟᱱ ᱯᱩᱨᱟᱹ ᱨᱩᱢ ᱵᱷᱤᱛᱤᱨ ᱵᱚᱞᱚᱱᱟ ᱥᱮ᱾ ᱟᱫᱚ ᱚᱱᱟ ᱠᱷᱟᱹᱛᱤᱨ ᱜᱮ ᱱᱚᱜᱼᱚᱭ ᱡᱮ ᱡᱟᱦᱟᱸ ᱞᱮᱠᱟ ᱞᱮ ᱤᱭᱟᱹ ᱠᱟᱜ, ᱫᱟᱞᱚᱵ ᱠᱟᱜ ᱞᱮ ᱚᱲᱮᱡ ᱚᱲᱮᱡ ᱛᱤᱨᱯᱚᱞ ᱛᱮ, ᱵᱮᱥ ᱛᱤᱨᱯᱚᱞ ᱢᱟ ᱵᱟᱹᱱᱩᱜ ᱛᱟᱞᱮᱭᱟ, ᱟᱫᱚ ᱚᱲᱮᱡ ᱚᱲᱮᱡ ᱛᱮ ᱜᱮᱞᱮ ᱫᱟᱞᱚᱵ ᱠᱟᱜᱼᱟ᱾ ᱦᱟᱱᱮ ᱦᱟᱸᱰᱮᱱᱟᱜ ᱛᱤᱨᱯᱚᱞ ᱞᱮ ᱪᱷᱟᱰᱟᱣ ᱠᱟᱜᱼᱟ, ᱚᱸᱰᱮ ᱡᱟᱦᱟᱸ ᱨᱮ ᱩᱢᱩᱜ ᱴᱷᱮᱱ ᱞᱮ ᱮᱥᱮᱫ ᱞᱮᱜᱼᱟ ᱥᱮ, ᱛᱚ ᱚᱱᱟᱜᱮ ᱪᱷᱟᱰᱟᱣ ᱠᱟᱛᱮ ᱱᱚᱰᱮ ᱞᱮ ᱞᱟᱜᱟᱣ ᱠᱟᱜᱼᱟ᱾ ᱟᱢ ᱫᱚ ᱵᱨᱟᱥ ᱩᱛᱟᱹᱨᱚᱜ ᱠᱟᱱᱟᱢ? ᱤᱧᱟᱹᱜ ᱫᱚ ᱵᱟᱢ ᱟᱹᱜᱩ ᱞᱮᱜᱼᱟ? ᱟᱢᱟᱜ ᱫᱚ ᱚᱠᱟᱨᱮ ᱢᱮᱱᱟᱜᱼᱟ? ᱚᱲᱟᱜ ᱨᱮ᱾ ᱦᱮᱸ᱾ ᱵᱟᱹᱱᱩᱜ ᱜᱮᱭᱟ᱾ ᱥᱟᱢᱵᱟᱣ ᱠᱟᱜ ᱯᱮ᱾ ᱯᱚᱠᱮᱴ ᱨᱮᱜᱮᱧ ᱥᱟᱢᱵᱟᱣ ᱠᱟᱜᱼᱟ᱾ ᱤᱧ ᱫᱚ ᱮᱱᱟᱝ ᱨᱮᱜᱮᱧ ᱵᱨᱟᱥᱚᱜᱼᱟ ᱢᱮᱱᱛᱮ, ᱦᱟᱱᱛᱮᱧ ᱪᱟᱞᱟᱜᱼᱟ ᱢᱮᱱᱛᱮ ᱵᱨᱟᱥ ᱵᱟᱠᱷᱨᱟ, ᱟᱫᱚ ᱵᱟᱹᱧ ᱵᱨᱟᱥ ᱞᱮᱱᱟ᱾ ᱮᱱᱟᱝ ᱨᱮᱜᱮᱧ ᱥᱟᱢᱵᱟᱣ ᱠᱟᱜ ᱛᱟᱦᱮᱱᱟ ᱯᱚᱠᱮᱴ ᱨᱮ, ᱟᱫᱚᱧ ᱠᱟᱭᱫᱟᱭᱮᱫ ᱢᱮ ᱛᱟᱦᱮᱱᱟ᱾ ᱪᱮᱫ ᱮᱢ ᱜᱨᱮᱱᱰᱟᱨᱮᱜᱼᱟ? ᱵᱤᱞᱟᱹᱛᱤ᱾ ᱵᱤᱞᱟᱹᱛᱤ? ᱪᱮᱫ ᱱᱟᱥᱛᱟᱢ ᱵᱮᱱᱟᱣᱟ? ᱯᱟᱥᱛᱟ᱾ ᱯᱟᱥᱛᱟ? ᱱᱟᱥᱛᱟ ᱫᱚ ᱵᱟᱝᱟ, ᱯᱟᱥᱛᱟ᱾ ᱱᱟᱥᱛᱟ ᱯᱟᱥᱛᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱯᱩᱨᱟᱹ ᱜᱟᱫᱫᱟ ᱠᱚᱫᱚ ᱡᱚᱛᱚ ᱞᱮ ᱚᱪᱚᱜ ᱪᱟᱵᱟ ᱟᱠᱟᱫ ᱱᱚᱰᱮ ᱯᱟᱞᱚᱝ ᱠᱷᱚᱱᱟᱜ᱾ ᱛᱚ ᱧᱤᱫᱟᱹ ᱡᱩᱫᱤ ᱫᱟᱜ ᱮᱢᱟᱱ ᱞᱮᱠᱷᱟᱱ ᱡᱟᱦᱟᱸ ᱞᱮᱠᱟ, ᱛᱚ ᱚᱲᱟᱜ ᱢᱟ ᱱᱚᱣᱟ ᱫᱷᱟᱨᱮ ᱜᱮ ᱤᱭᱟᱹ ᱟᱠᱟᱱ ᱛᱟᱞᱮᱭᱟ, ᱨᱟᱹᱯᱩᱫ ᱟᱠᱟᱱ ᱛᱟᱞᱮᱭᱟ, ᱱᱚᱝᱠᱟᱛᱮ ᱫᱟᱜ ᱡᱚᱨᱚᱜᱼᱟ ᱥᱮ, ᱟᱫᱚ ᱚᱱᱟ ᱠᱷᱟᱹᱛᱤᱨ ᱜᱮ ᱦᱟᱸᱜ ᱱᱚᱣᱟ ᱜᱟᱫᱽᱫᱟ ᱠᱚᱫᱚ ᱞᱮ ᱚᱪᱚᱜ ᱠᱟᱜᱼᱟ, ᱵᱟᱠᱷᱟᱱ ᱜᱟᱫᱽᱫᱟ ᱠᱚ ᱯᱩᱨᱟᱹ ᱞᱚᱦᱚᱫ ᱪᱟᱵᱟᱜ ᱛᱟᱞᱮᱭᱟ᱾ ᱪᱷᱟᱫᱽ ᱢᱟ ᱢᱮᱱᱟᱜ ᱜᱮᱭᱟ, ᱟᱫᱚ ᱪᱷᱟᱫᱽ ᱨᱮᱦᱚᱸ ᱡᱩᱫᱤ ᱫᱟᱜ ᱢᱟ ᱯᱟᱨᱚᱢᱚᱜ ᱜᱮᱭᱟ ᱥᱮ, ᱟᱫᱚ ᱚᱱᱟ ᱠᱷᱟᱹᱛᱤᱨ ᱜᱮ ᱦᱟᱸᱜ ᱱᱚᱣᱟ ᱜᱟᱫᱽᱫᱟ ᱠᱚᱫᱚ ᱞᱮ ᱚᱪᱚᱜ ᱠᱟᱜ ᱛᱮ ᱱᱚᱛᱮ ᱞᱮ ᱫᱚᱦᱚ ᱠᱟᱜᱼᱟ, ᱫᱟᱜ ᱛᱮ ᱡᱮᱢᱚᱱ ᱵᱟᱭ ᱞᱚᱦᱚᱫᱚᱜ ᱢᱟ᱾ ᱟᱨ ᱱᱚᱣᱟ ᱯᱟᱞᱚᱝ ᱫᱚ ᱞᱚᱦᱚᱫᱚᱜ ᱨᱮᱦᱚᱸ ᱴᱷᱤᱠ ᱜᱮᱭᱟ᱾ ᱟᱨ ᱵᱟᱹᱦᱩ ᱫᱚ ᱱᱚᱜᱼᱚᱭ ᱱᱤᱛᱚᱜ ᱦᱚᱸ ᱱᱟᱥᱛᱟᱭ ᱵᱮᱱᱟᱣ ᱞᱟᱹᱜᱤᱫ ᱜᱨᱟᱭᱱᱰᱟᱨ ᱮ ᱵᱤᱞᱟᱹᱛᱤ᱾ ᱟᱨ ᱪᱮᱞᱮ ᱯᱟᱥᱛᱟ ᱱᱟᱥᱛᱟ ᱫᱚᱢ ᱤᱥᱤᱱ ᱠᱮᱫ ᱛᱟᱞᱟᱝᱟ ᱥᱮ ᱵᱟᱝᱟ? ᱡᱚᱢ ᱥᱟᱱᱟ ᱠᱟᱱ ᱫᱚ, ᱟᱹᱰᱤ ᱡᱳᱨ ᱨᱮᱸᱜᱮᱡ ᱠᱟᱱᱟ᱾ ᱟᱨ ᱯᱟᱥᱛᱟ ᱱᱟᱥᱛᱟ ᱵᱮᱱᱟᱣᱮᱫᱼᱟ ᱵᱟᱹᱦᱩ ᱛᱮᱦᱮᱧ ᱫᱚ, ᱯᱩᱨᱟᱹ ᱥᱤᱵᱤᱞ ᱥᱤᱵᱤᱞ ᱧᱮᱞᱚᱜ ᱠᱟᱱᱟ᱾ ᱟᱨ ᱞᱚᱜᱚᱱ ᱫᱷᱟᱨᱟ ᱤᱥᱤᱱ ᱢᱮ, ᱟᱹᱰᱤ ᱡᱳᱨ ᱨᱮᱸᱜᱮᱡ ᱠᱟᱱᱟ᱾ ᱤᱥᱤᱱ ᱮᱱᱟ᱾ ᱤᱥᱤᱱ ᱮᱱᱟ ᱥᱮ? ᱴᱷᱤᱠ ᱜᱮᱭᱟ᱾ ᱟᱨ ᱱᱤᱛᱚᱜ ᱱᱟᱥᱛᱟ ᱠᱚ ᱡᱚᱢ ᱵᱟᱲᱟ ᱠᱟᱛᱮ ᱟᱨ ᱢᱤᱫ ᱥᱮᱱ ᱪᱟᱞᱟᱣ ᱨᱮᱱᱟᱜ ᱢᱮᱱᱟᱜᱼᱟ, ᱛᱚ ᱞᱟᱹᱭ ᱟᱯᱮᱭᱟᱹᱧ ᱦᱟᱸᱜ, ᱱᱤᱛᱚᱜ ᱫᱚ ᱵᱟᱹᱧ ᱞᱟᱹᱭ ᱟᱯᱮᱭᱟ, ᱡᱚᱠᱷᱚᱱᱤᱧ ᱪᱟᱞᱟᱜᱼᱟ ᱩᱱ ᱥᱚᱢᱚᱭ ᱞᱟᱹᱭ ᱟᱯᱮᱭᱟ᱾ ᱛᱚ ᱯᱷᱟᱭᱱᱟᱞᱤ ᱤᱧ ᱫᱚ ᱯᱩᱨᱟᱹᱧ ᱩᱢ ᱨᱮᱰᱤᱭᱮᱱᱟ, ᱟᱨ ᱛᱮᱦᱮᱧ ᱫᱚ ᱯᱩᱨᱟᱹ ᱥᱮᱛᱟᱜ ᱥᱮᱛᱟᱜ ᱜᱮ ᱩᱢ ᱯᱷᱟᱨᱪᱟ ᱦᱩᱭ ᱟᱠᱟᱱᱟ᱾ ᱟᱨ ᱱᱤᱛᱚᱜ ᱴᱟᱭᱤᱢ ᱦᱩᱭᱩᱜ ᱠᱟᱱᱟ ᱥᱮᱛᱟᱜ ᱨᱮᱱᱟᱜ 9:30 ᱵᱟᱡᱮ, ᱟᱨ ᱛᱮᱦᱮᱧ ᱫᱚ ᱢᱤᱫ ᱥᱮᱱ ᱪᱟᱞᱟᱣ ᱦᱩᱭᱩᱜ ᱞᱟᱹᱜᱤᱫ᱾ ᱟᱨ ᱪᱚᱞᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ, ᱞᱟᱹᱭ ᱟᱯᱮᱭᱟᱹᱧ ᱦᱟᱸᱜ ᱚᱠᱟᱧ ᱪᱟᱞᱟᱜ ᱞᱟᱹᱜᱤᱫ᱾ ᱟᱨ ᱵᱤᱴᱤ ᱫᱚ ᱱᱚᱜᱼᱚᱭ ᱯᱟᱲᱦᱟᱜ ᱠᱟᱱ ᱜᱮᱭᱟᱭ᱾ ᱵᱤᱴᱤ, ᱱᱚᱛᱮ ᱠᱚᱭᱚᱜ ᱧᱚᱜ ᱢᱮ᱾ ᱵᱤᱴᱤ ᱫᱚ ᱱᱚᱜᱼᱚᱭ ᱯᱟᱲᱦᱟᱜ ᱠᱟᱱᱟᱭ ᱛᱮᱦᱮᱧ ᱫᱚ, ᱮᱱᱟᱝ 7:30 ᱵᱟᱡᱮ ᱠᱷᱚᱱᱮ ᱯᱟᱲᱦᱟᱜ ᱠᱟᱱᱟ, ᱟᱨ ᱱᱤᱛᱚᱜ ᱦᱚᱸ ᱯᱟᱲᱦᱟᱜ ᱠᱟᱱ ᱜᱮᱭᱟᱭ᱾ ᱟᱨ ᱱᱤᱛᱚᱜ ᱤᱧ ᱪᱚᱞᱚ ᱤᱧ ᱫᱟᱠᱟᱧ ᱡᱚᱢ ᱞᱮᱜᱮ, ᱟᱨ ᱵᱟᱹᱦᱩ ᱚᱠᱟᱭᱮᱱᱟᱭ, ᱫᱟᱠᱟᱧ ᱞᱩ ᱦᱚᱪᱚᱭᱮᱭᱟ᱾ ᱟᱨ ᱵᱟᱹᱦᱩ ᱛᱟᱠᱚ ᱫᱚ ᱦᱟᱱᱛᱮ ᱨᱮᱠᱚ ᱠᱟᱹᱢᱤ ᱠᱟᱱᱟ ᱦᱟᱸᱜ, ᱛᱚ ᱱᱤᱛᱚᱜ ᱚᱱᱛᱮ ᱠᱷᱚᱱᱤᱧ ᱦᱚᱦᱚ ᱟᱹᱜᱩᱭᱟ ᱟᱨ ᱫᱟᱠᱟᱧ ᱞᱩ ᱦᱚᱪᱚᱭᱮᱭᱟ᱾ ᱟᱨ ᱱᱚᱛᱮ ᱨᱮ ᱟᱭᱳ ᱛᱟᱹᱠᱤᱱ ᱫᱚ ᱡᱚᱵᱽᱨᱟ ᱠᱚᱠᱤᱱ ᱜᱤᱰᱤ ᱵᱟᱲᱟᱭᱮᱫᱼᱟ ᱛᱮᱦᱮᱧ ᱫᱚ, ᱱᱚᱣᱟ ᱠᱚᱠᱤᱱ ᱥᱟᱯᱷᱟᱭᱮᱫᱼᱟ᱾ ᱟᱨ ᱵᱟᱹᱦᱩ ᱦᱚᱸ ᱦᱟᱹᱱᱤ ᱩᱱᱟᱹᱜ ᱰᱷᱮᱨᱮᱢ ᱛᱩᱞ ᱫᱟᱲᱮᱭᱟᱜ ᱠᱟᱱᱟ? ᱚᱱᱟ ᱫᱚ ᱚᱠᱟᱨᱮᱢ ᱜᱤᱰᱤᱭᱮᱫᱼᱟ ᱦᱟᱥᱟ ᱫᱚ? ᱟᱢ ᱫᱚ ᱚᱠᱟᱨᱮᱢ ᱤᱫᱤᱭᱮᱫᱼᱟ ᱴᱟᱹᱞᱤ ᱫᱚ? ᱦᱟᱱᱮ ᱦᱟᱸᱰᱮ᱾ ᱫᱟᱠᱟ ᱞᱩᱣᱟᱹᱧ ᱢᱮᱥᱮ᱾ ᱦᱮᱸ? ᱱᱚᱣᱟ ᱠᱚ ᱡᱚᱛᱚ ᱵᱤᱱ ᱜᱤᱰᱤ ᱪᱟᱵᱟᱭᱟ? ᱦᱮᱸ? ᱵᱟᱢ ᱞᱟᱸᱜᱟᱜ ᱠᱟᱱᱟ? ᱟᱨᱦᱚᱸ ᱪᱤᱠᱟᱹᱭᱟ? ᱜᱚᱲᱚ ᱟᱹᱧ ᱢᱮ ᱫᱮᱞᱟ᱾ ᱤᱧᱟᱹᱜ ᱫᱚ ᱛᱮᱦᱮᱧ ᱫᱚ ᱠᱟᱹᱢᱤ ᱵᱟᱝ ᱦᱩᱭᱩᱜᱼᱟ, ᱵᱷᱟᱹᱜᱤ ᱛᱮᱦᱮᱧ ᱪᱟᱞᱟᱜ ᱨᱮᱱᱟᱜ ᱢᱮᱱᱟᱜ ᱛᱤᱧᱟᱹ, ᱵᱟᱠᱷᱟᱱ ᱫᱚ ᱦᱩᱱᱟᱹᱝ ᱤᱧ ᱦᱚᱸ ᱠᱟᱹᱢᱤ ᱦᱩᱭ ᱠᱚᱜ ᱛᱤᱧᱟᱹ᱾ ᱜᱟᱯᱟ ᱤᱧ ᱵᱟᱹᱧ ᱠᱟᱹᱢᱤᱭᱟ᱾ ᱯᱩᱪᱩᱡ ᱮᱱᱟᱹᱧ, ᱵᱟᱧᱪᱟᱣ ᱮᱱᱟᱹᱧ ᱠᱟᱹᱢᱤ ᱠᱷᱚᱱᱟᱜ, ᱵᱟᱠᱷᱟᱱ ᱤᱧ ᱦᱚᱸ ᱯᱩᱨᱟᱹ ᱱᱚᱣᱟ ᱜᱤᱰᱤ ᱦᱩᱭ ᱠᱚᱜ ᱛᱤᱧᱟᱹ, ᱯᱩᱨᱟᱹ ᱪᱷᱩᱴᱟᱹᱣ ᱦᱩᱭ ᱠᱚᱜ ᱛᱤᱧᱟᱹ᱾ ᱟᱨ ᱛᱮᱦᱮᱧ ᱢᱟ ᱤᱧ ᱢᱟ ᱦᱟᱱᱛᱮᱧ ᱪᱟᱞᱟᱜ ᱠᱟᱱᱟ, ᱟᱨ ᱜᱟᱯᱟ ᱡᱩᱫᱤ ᱥᱟᱨᱮᱡᱚᱜ ᱠᱷᱟᱱ ᱜᱟᱯᱟ ᱫᱚᱧ ᱜᱚᱲᱚ ᱟᱯᱮ ᱱᱟᱦᱟᱜ, ᱚᱱᱠᱟᱱ ᱠᱟᱛᱷᱟ ᱫᱚ ᱵᱟᱝ ᱠᱟᱱᱟ᱾ ᱛᱮᱦᱮᱧ ᱫᱚ ᱚᱱᱛᱮ ᱫᱚᱨᱠᱟᱨ ᱢᱮᱱᱟᱜᱼᱟ ᱥᱮ, ᱚᱱᱟ ᱠᱷᱟᱹᱛᱤᱨ ᱤᱧ ᱪᱟᱞᱟᱜ ᱠᱟᱱᱟ᱾ ᱟᱫᱚ ᱜᱟᱯᱟ ᱛᱮ ᱡᱩᱫᱤ ᱵᱟᱹᱠᱤᱱ ᱪᱟᱵᱟᱭᱟ ᱦᱟᱸᱜ, ᱟᱫᱚ ᱟᱫᱚ ᱪᱟᱵᱟᱭ ᱜᱮᱭᱟ ᱠᱤᱱ ᱦᱟᱸᱜ ᱜᱟᱯᱟ ᱫᱚ, ᱨᱩᱠᱟᱹᱡ ᱛᱟᱞᱟᱝ ᱜᱮ ᱱᱚᱣᱟ ᱫᱚ᱾ ᱟᱨ ᱴᱷᱤᱠ ᱜᱮᱭᱟ, ᱱᱤᱛᱚᱜ ᱫᱟᱠᱟ ᱡᱚᱢ ᱦᱩᱭ ᱞᱮᱱ ᱜᱮ, ᱵᱟᱹᱦᱩᱧ ᱦᱚᱦᱚ ᱤᱫᱤᱭᱮ ᱠᱟᱱᱟ ᱫᱟᱠᱟ ᱞᱩ ᱵᱟᱠᱷᱨᱟ ᱜᱮ᱾ ᱛᱚ ᱯᱷᱟᱭᱱᱟᱞᱤ ᱤᱧ ᱨᱮᱰᱤᱭᱮᱱᱟᱹᱧ, ᱱᱚᱜᱼᱚᱭ ᱯᱮ ᱧᱮᱞ ᱫᱟᱲᱮᱭᱟᱹᱧ ᱠᱟᱱ ᱜᱮᱭᱟ᱾ ᱟᱨ ᱤᱧ ᱪᱟᱞᱟᱜ ᱠᱟᱹᱱᱟᱹᱧ ᱱᱤᱛᱚᱜ ᱵᱮᱝᱠ᱾ ᱛᱚ ᱮᱱᱟᱝ ᱢᱟ ᱵᱟᱹᱧ ᱞᱟᱹᱭ ᱟᱯᱮ ᱠᱟᱱ ᱛᱟᱦᱮᱱᱟ ᱚᱠᱟᱧ ᱪᱟᱞᱟᱜ ᱠᱟᱱᱟ ᱢᱮᱱᱛᱮ᱾ ᱛᱚ ᱤᱧ ᱫᱚᱧ ᱪᱟᱞᱟᱜ ᱠᱟᱱᱟ ᱵᱮᱝᱠ᱾ ᱛᱚ ᱚᱸᱰᱮ ᱤᱧᱟᱹᱜ ᱮᱠᱟᱣᱩᱱᱴ ᱛᱤᱧ ᱵᱚᱱᱫᱚ ᱟᱠᱟᱱᱟ᱾ ᱛᱚ ᱟᱹᱰᱤ ᱫᱤᱱ ᱠᱷᱚᱱᱟᱜ ᱞᱮᱱᱫᱮᱱ ᱵᱟᱝ ᱦᱩᱭ ᱟᱠᱟᱱᱟ, ᱟᱫᱚ ᱚᱱᱟ ᱠᱷᱟᱹᱛᱤᱨ ᱜᱮ ᱦᱟᱸᱜ ᱚᱱᱟ ᱪᱟᱹᱞᱩ ᱵᱟᱠᱷᱨᱟ ᱜᱤᱧ ᱪᱟᱞᱟᱜ ᱠᱟᱱᱟ᱾ ᱟᱨ ᱱᱤᱛᱚᱜ ᱞᱟᱹᱠᱛᱤ ᱯᱟᱲᱟᱣ ᱟᱠᱟᱱᱟ᱾ ᱛᱚ ᱩᱱᱫᱤᱱ ᱢᱟ ᱞᱟᱹᱠᱛᱤ ᱵᱟᱝ ᱯᱟᱲᱟᱣ ᱞᱮᱱᱟ, ᱯᱩᱭᱥᱟᱹ ᱠᱚᱜᱮ ᱵᱟᱹᱱᱩᱜᱼᱟ ᱵᱮᱝᱠ ᱨᱮ, ᱟᱨ ᱚᱱᱟ ᱪᱟᱹᱞᱩ ᱠᱟᱛᱮᱢ ᱪᱤᱠᱟᱹᱭᱟ? ᱟᱫᱚ ᱟᱨ ᱩᱱᱟᱹᱜ ᱫᱤᱱ ᱢᱟ ᱚᱱᱟ ᱫᱚᱨᱠᱟᱨ ᱜᱮ ᱵᱟᱝ ᱯᱟᱲᱟᱣ ᱟᱠᱟᱱᱟ, ᱟᱫᱚ ᱱᱤᱛᱚᱜ ᱫᱚᱨᱠᱟᱨ ᱯᱟᱲᱟᱣ ᱟᱠᱟᱱᱟ, ᱚᱱᱟ ᱠᱷᱟᱹᱛᱤᱨ ᱚᱱᱟ ᱪᱟᱹᱞᱩ ᱦᱚᱪᱚᱭ ᱞᱟᱹᱜᱤᱫ ᱤᱧ᱾ ᱟᱨ ᱱᱤᱛᱚᱜ ᱤᱧ ᱪᱟᱞᱟᱜ ᱠᱟᱱᱟ ᱚᱸᱰᱮ ᱛᱤᱧ ᱤᱧᱟᱹᱜ ᱡᱚᱜᱟᱲ ᱠᱚ᱾ ᱮ ᱵᱟᱵᱟ, ᱵᱟᱵᱟ, ᱤᱧ ᱞᱟᱹᱜᱤᱫ ᱡᱟᱦᱟᱱᱟᱜ ᱟᱹᱜᱩ ᱪᱮᱫ ᱤᱧ ᱟᱹᱜᱩ ᱛᱚᱨᱟᱭᱟ? ᱵᱤᱴᱤ ᱪᱮᱫ ᱮ ᱠᱷᱚᱡᱚᱜ ᱠᱟᱱᱟ? ᱡᱟᱦᱟᱱᱟᱜ, ᱢᱟᱱᱮ, ᱯᱮᱸᱰᱮ ᱠᱨᱤᱢ ᱵᱤᱥᱠᱩᱴ᱾ ᱦᱮᱸ᱾ ᱟᱨ ᱵᱤᱱᱟᱹ ᱦᱟᱜ, ᱵᱤᱱᱟᱹ ᱵᱤᱥᱠᱩᱴ, ᱦᱮᱸ᱾ ᱮᱴᱟᱜ ᱵᱤᱥᱠᱩᱴ᱾ ᱦᱮᱸ᱾ ᱟᱨ ᱪᱚᱠᱞᱮᱴ᱾ ᱪᱮᱫ ᱞᱮᱠᱟᱱ ᱪᱚᱠᱞᱮᱴ? ᱯᱮᱭᱟ᱾ ᱯᱮᱭᱟ? ᱴᱷᱤᱠ ᱜᱮᱭᱟ, ᱪᱚᱞᱚ, ᱪᱟᱞᱟᱣ ᱞᱮᱱ ᱜᱮᱵᱚᱱ᱾ ᱟᱫᱚ ᱵᱤᱴᱤ ᱫᱚ ᱞᱟᱹᱰᱩ ᱠᱚᱧ ᱟᱹᱜᱩ ᱛᱚᱨᱟᱭᱟ᱾ ᱟᱢ ᱞᱟᱹᱜᱤᱫ ᱪᱮᱫ ᱠᱚ ᱞᱟᱹᱭ ᱢᱮ? ᱦᱳᱭ, ᱦᱳᱭ᱾ ᱦᱳᱭ, ᱚᱱᱟᱜᱮ ᱵᱟᱱᱟ ᱦᱚᱲ ᱜᱮ ᱟᱹᱵᱤᱱ, ᱦᱮᱸ, ᱚᱱᱟᱜᱮ ᱦᱟᱹᱴᱤᱧ ᱵᱤᱱ, ᱦᱮᱸ? ᱦᱮᱸ᱾ ᱴᱷᱤᱠ ᱜᱮᱭᱟ, ᱦᱮᱸ? ᱵᱤᱥᱠᱩᱴ ᱢᱟ ᱵᱟᱨᱭᱟ, ᱯᱩᱱᱭᱟᱹ ᱟᱹᱜᱩ ᱛᱚᱨᱟᱭ ᱢᱮ᱾ ᱪᱮᱫ ᱪᱚᱠᱞᱮᱴ ᱫᱚ ᱯᱩᱱᱭᱟᱹ ᱟᱹᱜᱩ ᱛᱚᱨᱟᱭ ᱢᱮ᱾ ᱤᱧ ᱵᱟᱨᱭᱟ, ᱢᱟᱢ ᱵᱟᱨᱭᱟ᱾ ᱟᱨ ᱵᱤᱥᱠᱩᱴ ᱫᱚ ᱟᱢᱟᱜ ᱵᱟᱨᱭᱟ ᱟᱨ ᱤᱧ ᱵᱟᱨᱭᱟ᱾ ᱟᱨ ᱦᱟᱱᱟ ᱠᱚᱫᱚ ᱫᱚᱦᱚ᱾ ᱟᱨ ᱱᱚᱣᱟ ᱫᱚᱛᱚ ᱫᱚ ᱛᱮᱦᱮᱧ ᱞᱤᱧ ᱦᱚᱨᱚᱜᱮᱜᱼᱟ ᱯᱨᱚᱛᱷᱚᱢ ᱵᱟᱨ᱾ ᱪᱮᱫ ᱞᱮᱠᱟ ᱧᱮᱞᱚᱜ ᱠᱟᱱᱟ? ᱰᱷᱮᱨ ᱢᱮᱱᱟᱜ ᱛᱟᱭᱟ ᱥᱟᱨᱴ ᱠᱚ, ᱦᱚᱨᱚᱜ ᱵᱟᱭ ᱦᱚᱨᱚᱜᱮᱜᱼᱟ᱾ ᱱᱟᱣᱟᱱᱟᱜ ᱠᱟᱱᱟ ᱱᱚᱣᱟ ᱫᱚ, ᱛᱮᱦᱮᱧ ᱮᱠᱫᱚᱢ ᱵᱟᱨᱭᱟ ᱟᱠᱟᱫ ᱯᱮᱭᱟ ᱤᱱᱟᱹ ᱛᱮᱜᱮ᱾ ᱜᱟᱹᱰᱤ ᱠᱚ ᱢᱚᱸᱡᱽᱨᱟ ᱪᱟᱵᱟ ᱟᱠᱟᱱᱟ, ᱯᱩᱨᱟᱹ ᱫᱷᱩᱲᱤ ᱟᱠᱟᱱᱟ᱾ ᱡᱟᱦᱟᱱᱟᱜ ᱡᱚᱫ ᱟᱹᱜᱩᱭ ᱢᱮᱥᱮ᱾ ᱜᱟᱹᱰᱤ ᱠᱚ ᱯᱩᱨᱟᱹ ᱫᱷᱩᱲᱤ ᱟᱠᱟᱱᱟ᱾ ᱢᱤᱫᱴᱤᱡ ᱫᱩ ᱡᱚᱫ ᱛᱟᱞᱟᱝ ᱢᱮ ᱫᱚ, ᱜᱟᱹᱰᱤ ᱠᱚ ᱡᱚᱫ ᱢᱮ ᱫᱚ᱾ ᱡᱚᱫ ᱟᱹᱜᱩᱭ ᱢᱮ ᱫᱚ᱾ ᱟᱨ ᱢᱤᱫᱴᱟᱝ ᱵᱟᱹᱵᱩ ᱜᱤᱫᱽᱨᱟᱹ ᱛᱟᱹᱞᱤᱧ ᱞᱤᱧ ᱪᱟᱞᱟᱜ ᱠᱟᱱᱟ, ᱟᱨ ᱩᱱᱤ ᱜᱮ ᱦᱟᱸᱜ ᱜᱟᱹᱰᱤ ᱚᱰᱚᱠᱮᱫ ᱛᱟᱹᱞᱤᱧᱟ᱾ ᱟᱨ ᱟᱯᱮ ᱯᱮ ᱢᱚᱱᱮᱭᱟ ᱯᱟᱞᱮ ᱫᱤᱱ ᱜᱮ ᱮᱴᱟᱜ ᱦᱚᱲ ᱥᱟᱞᱟᱜ ᱜᱮᱢ ᱪᱟᱞᱟᱜᱼᱟ, ᱟᱫᱚ ᱚᱱᱟ ᱢᱤᱫᱴᱤᱡ ᱯᱨᱚᱵᱞᱮᱢ ᱢᱮᱱᱟᱜᱼᱟ᱾ ᱜᱟᱹᱰᱤ ᱚᱰᱚᱠ ᱠᱮᱫ ᱛᱟᱹᱞᱤᱧᱟ᱾ ᱦᱮᱸ? ᱦᱮᱸ? ᱟᱨ ᱠᱚᱞᱚᱢ ᱫᱚ ᱥᱟᱢᱵᱟᱣ ᱞᱟᱹᱠᱛᱤ ᱜᱮ, ᱢᱟᱱᱮ ᱫᱚᱨᱠᱟᱨ ᱯᱟᱲᱟᱣ ᱜᱚᱫᱚᱜᱼᱟ᱾ ᱱᱚᱛᱮ ᱨᱮᱜᱮ ᱩᱢᱩᱞ᱾ ᱛᱚ ᱯᱷᱟᱭᱱᱟᱞᱤ ᱵᱮᱝᱠ ᱞᱤᱧ ᱥᱮᱴᱮᱨ ᱮᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚ ᱱᱚᱛᱮ ᱨᱮ ᱢᱮᱱᱟᱜᱼᱟ ᱵᱮᱝᱠ᱾ ᱟᱨ ᱱᱤᱛᱚᱜ ᱟᱹᱞᱤᱧ ᱞᱤᱧ ᱵᱚᱞᱚᱱ ᱞᱟᱹᱜᱤᱫ ᱦᱟᱸᱜ᱾ ᱠᱷᱩᱞᱟᱹᱣ ᱯᱷᱟᱸᱠᱟ ᱜᱮᱭᱟ ᱯᱟᱞᱮ ᱛᱮᱦᱮᱧ ᱫᱚ᱾ ᱯᱷᱟᱸᱠᱟ ᱜᱮᱭᱟ ᱵᱚᱞᱮ᱾ ᱦᱚᱲ ᱠᱚ ᱩᱱᱟᱹᱜ ᱵᱟᱹᱱᱩᱜ ᱦᱚᱲ ᱠᱚ ᱵᱟᱠᱚ ᱧᱟᱢᱚᱜ ᱠᱟᱱᱟ᱾ A few moments later. ᱪᱚᱞᱚ, ᱠᱟᱹᱢᱤ ᱫᱚ ᱵᱟᱝ ᱜᱟᱱᱚᱜ ᱠᱟᱱ ᱛᱟᱹᱞᱤᱧᱟ᱾ ᱟᱫᱚ ᱱᱤᱛᱚᱜ ᱫᱚ ᱚᱲᱟᱜ ᱥᱮᱱ ᱜᱮᱞᱤᱧ ᱪᱟᱞᱟᱜᱼᱟ᱾ ᱚᱲᱟᱜ ᱫᱚ ᱵᱟᱝ, ᱵᱟᱡᱟᱨ ᱥᱮᱫ ᱞᱤᱧ ᱪᱟᱞᱟᱜᱼᱟ᱾ ᱵᱟᱡᱟᱨ ᱥᱮᱫ? ᱵᱟᱡᱟᱨ᱾ ᱡᱟᱦᱟᱱᱟᱜ ᱫᱚᱨᱠᱟᱨ ᱢᱮᱱᱟᱜᱼᱟ? ᱤᱧᱟᱹᱜ ᱫᱚᱨᱠᱟᱨ ᱢᱮᱱᱟᱜᱼᱟ ᱚᱲᱟᱜ ᱥᱮᱫ᱾ ᱨᱟᱱ ᱠᱟᱹᱡ ᱦᱟᱛᱟᱣ ᱧᱚᱜ ᱦᱩᱭᱩᱜᱼᱟ ᱱᱚᱰᱮ᱾ ᱞᱟᱹᱥᱥᱤ ᱧᱩ ᱛᱚᱨᱟ ᱦᱩᱭᱩᱜ ᱠᱟᱱᱟ, ᱛᱚ ᱯᱩᱨᱟᱹ ᱢᱚᱡᱟ ᱵᱩᱡᱷᱟᱹᱜ ᱠᱟᱱᱟ᱾ ᱥᱤᱛᱩᱝ ᱵᱮᱲᱟ ᱨᱮ ᱞᱟᱹᱥᱥᱤ ᱧᱩ ᱟᱹᱰᱤ ᱴᱷᱟᱱᱰᱟ ᱴᱷᱟᱱᱰᱟ ᱵᱩᱡᱷᱟᱹᱜ ᱠᱟᱱᱟ᱾ ᱟᱨ ᱱᱚᱣᱟ ᱫᱚ ᱱᱤᱛᱚᱜ ᱠᱚᱯᱲᱟ ᱨᱮ ᱢᱮᱱᱟᱜ ᱞᱤᱧᱟ, ᱫᱷᱟᱞᱵᱷᱩᱢᱜᱚᱲ ᱠᱷᱚᱱ ᱫᱚᱞᱤᱧ ᱨᱩᱣᱟᱹᱲ ᱮᱱ ᱛᱮ ᱱᱤᱛᱚᱜ ᱵᱟᱡᱟᱨ ᱨᱮ ᱢᱮᱱᱟᱜ ᱞᱤᱧᱟ᱾ ᱱᱤᱛᱚᱜ ᱞᱟᱹᱥᱥᱤ ᱧᱩ ᱛᱚᱨᱟ ᱢᱚᱡᱟ ᱵᱩᱡᱷᱟᱹᱜ ᱠᱟᱱᱟ, ᱯᱩᱨᱟᱹ ᱢᱚᱡᱟ ᱵᱩᱡᱷᱟᱹᱜ ᱠᱟᱱᱟ, ᱴᱷᱟᱱᱰᱟ ᱴᱷᱟᱱᱰᱟ᱾ ᱚᱲᱟᱜ ᱥᱮᱴᱮᱨ ᱦᱩᱭᱱᱟ᱾ ᱡᱟᱹᱯᱤᱫ᱾ ᱦᱳᱭ, ᱱᱚᱣᱟ ᱥᱤᱢᱯᱩ ᱜᱮᱢ ᱞᱟᱹᱭ ᱞᱮᱫᱼᱟ ᱥᱮ? ᱵᱤᱴᱤ ᱚᱠᱟᱭᱮᱱᱟ? ᱵᱤᱴᱤ ᱵᱟᱠᱷᱨᱟᱧ ᱟᱹᱜᱩ ᱠᱟᱜ, ᱮᱱᱟᱝ ᱞᱟᱹᱭ ᱞᱮᱫ ᱫᱚ᱾ ᱞᱟᱹᱰᱩ ᱟᱹᱜᱩᱭ ᱢᱮ᱾ ᱡᱟᱹᱯᱤᱫ ᱠᱟᱜ ᱥᱮ? ᱡᱟᱹᱯᱤᱫ, ᱚᱱᱟ ᱢᱟ ᱵᱟᱭ ᱡᱟᱹᱯᱤᱫ ᱠᱟᱜ᱾ ᱛᱚ ᱯᱷᱟᱭᱱᱟᱞᱤ ᱱᱚᱜᱼᱚᱭ ᱚᱲᱟᱜ ᱥᱮᱴᱮᱨ ᱦᱩᱭᱱᱟ ᱟᱨ ᱫᱟᱠᱟ ᱠᱚ ᱨᱮᱸᱜᱮᱡ ᱠᱟᱱᱟ, ᱱᱤᱛᱚᱜ ᱫᱟᱠᱟ ᱠᱚ ᱡᱚᱢ ᱦᱩᱭᱩᱜᱼᱟ᱾ ᱟᱨ ᱵᱟᱹᱦᱩ ᱢᱟ ᱡᱟᱹᱯᱤᱫ ᱞᱮᱫ ᱛᱟᱦᱮᱱᱟᱭ, ᱤᱧ ᱦᱮᱡ ᱮᱱᱟ ᱡᱟᱹᱯᱤᱫ ᱞᱮᱫ ᱛᱟᱦᱮᱱᱟᱭ᱾ ᱟᱨ ᱵᱤᱴᱤ ᱫᱚ ᱚᱠᱟᱭᱮᱱ ᱪᱚᱝ, ᱵᱤᱴᱤ ᱫᱚ ᱦᱟᱱᱛᱮ ᱟᱭᱳ ᱛᱟᱹᱠᱤᱱ ᱥᱮᱫ ᱨᱮ ᱢᱮᱱᱟᱭᱟ᱾ ᱟᱨ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱠᱟᱱᱟ᱾ ᱟᱨ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫᱼᱟ, ᱵᱷᱤᱰᱤᱭᱳ ᱡᱩᱫᱤ ᱯᱮ ᱠᱩᱥᱤᱭᱟᱜᱼᱟ ᱞᱟᱭᱤᱠ ᱛᱟᱵᱚᱱ ᱯᱮ, ᱟᱨ ᱪᱮᱱᱮᱞ ᱨᱮ ᱡᱩᱫᱤ ᱯᱮ ᱱᱟᱣᱟ ᱜᱮ ᱛᱟᱵᱚᱱᱟ ᱪᱮᱱᱮᱞ ᱛᱟᱵᱚᱱ ᱥᱟᱵᱥᱠᱨᱟᱭᱤᱵ ᱯᱮ᱾ ᱴᱷᱤᱠ ᱜᱮᱭᱟ, ᱵᱟᱭ ᱵᱟᱭ, ᱡᱚᱦᱟᱨ ᱜᱮ, ᱟᱨᱚ ᱵᱚᱱ ᱧᱟᱯᱟᱢᱟ ᱱᱮᱠᱥᱴ ᱵᱞᱚᱜ ᱨᱮ᱾